ᱪᱮᱫ ᱮ ᱢᱮᱛᱟᱣ ᱞᱮ ᱠᱟᱱᱟ? ᱩᱱᱤ ᱫᱚ ᱚᱱᱮ ᱚᱱᱠᱟ ᱜᱮ ᱢᱮᱛᱟᱣ ᱞᱮ ᱠᱟᱱᱟ, ᱵᱚᱞᱮ ᱥᱟᱞᱦᱟᱜ ᱵᱚᱱ᱾ ᱟᱪᱪᱷᱟ᱾ ᱱᱤᱛᱚᱜ ᱫᱚ ᱥᱟᱞᱦᱟ ᱠᱚᱜᱼᱟ ᱵᱚᱱ, ᱵᱚᱞᱮ ᱱᱤᱱᱟᱹᱜ ᱴᱟᱠᱟ ᱞᱮ ᱮᱢᱟ ᱯᱮᱭᱟ, ᱤᱱᱟᱹᱜ ᱴᱟᱠᱟ᱾ ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟ᱾ ᱦᱮᱸ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱞᱟᱹᱭ ᱵᱚᱱᱟᱹᱧ ᱡᱮ ᱦᱮᱢᱚᱱᱛ ᱥᱚᱨᱠᱟᱨ ᱨᱮᱱ, JMM party ᱦᱮᱢᱚᱱᱛ ᱥᱚᱨᱠᱟᱨ ᱨᱮᱱ ᱡᱮ ᱵᱚᱞᱮ ᱛᱤᱱᱟᱹᱜ ᱜᱟᱱ ᱫᱟᱞᱟᱞ ᱢᱮᱱᱟᱜ ᱠᱚᱣᱟ ᱟᱨ ᱛᱤᱱᱟᱹᱜ ᱜᱟᱱ ᱰᱟᱹᱠᱟᱹᱛ ᱢᱮᱱᱟᱜ ᱠᱚᱣᱟ, ᱛᱤᱱᱟᱹᱜ ᱜᱟᱱ ᱠᱩᱢᱵᱽᱲᱩ ᱢᱮᱱᱟᱜ ᱠᱚᱣᱟ, ᱛᱤᱱᱟᱹᱜ ᱜᱟᱱ ᱵᱟᱴᱯᱟᱨ ᱢᱮᱱᱟᱜ ᱠᱚᱣᱟ, ᱛᱮᱦᱮᱧ ᱡᱚᱛᱚ ᱱᱚᱣᱟ ᱵᱷᱤᱰᱤᱭᱳ ᱨᱮᱵᱚᱱ ᱮᱠᱥᱯᱳᱡᱽ ᱠᱚᱣᱟ᱾ ᱦᱮᱸ ᱜᱟᱛᱮ ᱠᱚ, ᱱᱚᱣᱟ ᱵᱷᱤᱰᱤᱭᱳ ᱨᱮᱵᱚᱱ ᱮᱠᱥᱯᱳᱡᱽ ᱠᱚᱣᱟ, ᱠᱟᱨᱚᱱ ᱱᱩᱠᱩ ᱫᱟᱞᱟᱞ ᱠᱟᱠᱷᱟᱱᱟᱜ ᱛᱮ ᱟᱵᱚ ᱥᱚᱢᱟᱡᱽ ᱨᱮᱱ, ᱟᱵᱚ ᱥᱟᱱᱛᱟᱞ ᱯᱟᱨᱜᱟᱱᱟ ᱨᱮᱱ ᱛᱤᱱᱟᱹᱜ ᱜᱟᱱ ᱦᱚᱲ ᱠᱷᱚᱛᱤ ᱦᱩᱭᱩᱜ ᱠᱟᱱ ᱛᱟᱠᱚᱣᱟ ᱥᱮ ᱞᱩᱠᱥᱟᱱ ᱦᱩᱭᱩᱜ ᱠᱟᱱ ᱛᱟᱠᱚᱣᱟ, ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ᱾ ᱪᱮᱫ ᱜᱟᱛᱮ ᱠᱚ, ᱤᱧ ᱞᱟᱹᱭ ᱟᱯᱮ ᱠᱟᱱᱟ, ᱡᱮᱭᱥᱮ ᱠᱤ ᱯᱟᱹᱦᱤᱞ ᱵᱷᱤᱰᱤᱭᱳ ᱨᱮᱧ ᱩᱫᱩᱜ ᱟᱯᱮ ᱛᱟᱦᱮᱱᱟ ᱡᱮ ᱵᱚᱞᱮ ᱡᱟᱦᱟᱸ ᱫᱚ ᱢᱚᱦᱮᱥᱯᱩᱨ ᱯᱨᱚᱠᱷᱚᱸᱰ ᱨᱮᱱᱟᱜ ᱜᱟᱹᱭᱵᱟᱛᱷᱟᱱ ᱟᱹᱛᱩ ᱨᱮᱱᱟᱜ ᱡᱟᱦᱟᱸ ᱜᱷᱚᱴᱚᱱᱟᱧ ᱞᱟᱹᱭ ᱟᱯᱮ ᱛᱟᱦᱮᱱᱟ ᱡᱮ ᱵᱚᱞᱮ ᱢᱤᱫᱴᱮᱡ ᱟᱭᱳ ᱵᱟᱵᱟ ᱥᱮ ᱥᱟᱶᱛᱮ ᱥᱟᱛ ᱟᱴ ᱡᱚᱱ ᱠᱚ ᱫᱟᱞ ᱦᱚᱪᱚ ᱞᱮᱱᱟ ᱟᱠᱚᱣᱟᱜ ᱡᱚᱢᱤ ᱡᱚᱢᱟ ᱠᱷᱟᱹᱛᱤᱨ ᱛᱮ᱾ ᱛᱚ ᱱᱚᱣᱟ ᱡᱚᱢᱤ ᱡᱚᱢᱟ ᱠᱷᱟᱹᱛᱤᱨ ᱛᱮ ᱡᱟᱦᱟᱸ ᱟᱵᱚ ᱨᱮᱞᱤ ᱵᱚᱱ ᱫᱚᱦᱚ ᱞᱮᱫᱟ ᱱᱟᱦᱟᱜ, ᱱᱚᱣᱟ ᱵᱚᱱ ᱵᱟᱲᱟᱭ ᱜᱮᱭᱟ᱾ ᱛᱚ ᱱᱚᱣᱟ ᱠᱮᱥ ᱞᱟᱹᱴᱩ ᱠᱟᱱᱟ ᱱᱟᱦᱟᱜ, ᱱᱤᱛᱚᱝ ᱫᱚ ᱟᱹᱰᱤ ᱞᱟᱹᱴᱩ ᱛᱮ ᱱᱮᱥᱱᱟᱞ ᱱᱤᱭᱩᱡᱽ ᱵᱮᱱᱟᱣ ᱪᱩᱠᱟᱹᱣ ᱠᱟᱱᱟ, ᱴᱷᱤᱠ ᱜᱮᱭᱟ, ᱱᱮᱥᱱᱟᱞ ᱱᱤᱭᱩᱡᱽ ᱵᱮᱱᱟᱣ ᱪᱩᱠᱟᱹᱣ ᱠᱟᱱᱟ᱾ ᱛᱚ ᱱᱚᱣᱟ ᱠᱚ ᱫᱟᱵᱟᱣ ᱞᱟᱹᱜᱤᱫ ᱛᱮ ᱟᱨ ᱛᱮᱱ ᱞᱟᱹᱜᱤᱫ ᱛᱮ ᱦᱮᱢᱚᱱᱛ ᱥᱚᱨᱠᱟᱨ ᱨᱮᱱ ᱛᱤᱱᱟᱹᱜ ᱫᱟᱞᱟᱞ ᱢᱮᱱᱟᱜ ᱠᱚᱣᱟ, ᱛᱤᱱᱟᱹᱜ ᱠᱩᱢᱵᱽᱲᱩ ᱢᱮᱱᱟᱜ ᱠᱚᱣᱟ, ᱛᱤᱱᱟᱹᱜ ᱫᱩ ᱱᱚᱢᱵᱚᱨ ᱦᱚᱲ ᱢᱮᱱᱟᱜ ᱠᱚᱣᱟ, ᱴᱷᱤᱠ ᱜᱮᱭᱟ, ᱱᱩᱠᱩ ᱛᱮᱦᱮᱧ ᱚᱱᱟ ᱫᱟᱵᱟᱣ ᱨᱮᱱᱟᱜ ᱠᱚ ᱪᱮᱥᱴᱟᱭᱮᱫ ᱠᱟᱱᱟ, ᱴᱷᱤᱠ ᱜᱮᱭᱟ, ᱱᱚᱣᱟ ᱫᱟᱵᱟᱣ ᱨᱮᱱᱟᱜ ᱠᱚ ᱪᱮᱥᱴᱟᱭᱮᱫ ᱠᱟᱱᱟ᱾ ᱟᱨ ᱥᱟᱶᱛᱮ ᱱᱚᱣᱟ ᱠᱚ ᱢᱮᱱᱫᱟ, ᱡᱩᱫᱤ ᱵᱟᱯᱮ ᱫᱟᱵᱟᱣᱟ ᱛᱟᱦᱚᱞᱮ ᱟᱯᱮ ᱫᱚ ᱟᱹᱰᱤ ᱢᱩᱥᱠᱤᱞ ᱦᱩᱭᱩᱜ ᱛᱟᱯᱮᱭᱟ᱾ ᱦᱮᱸ ᱜᱟᱛᱮ ᱠᱚ, ᱛᱮᱦᱮᱧ ᱱᱚᱣᱟ ᱜᱮ ᱥᱚᱢᱯᱩᱨᱱᱚ ᱰᱤᱴᱮᱞᱥ ᱤᱧ ᱞᱟᱹᱭ ᱟᱯᱮᱭᱟ᱾ ᱟᱨ ᱡᱟᱦᱟᱸ ᱜᱟᱹᱭᱵᱟᱛᱷᱟᱱ ᱟᱛᱳ ᱨᱮᱱ ᱡᱟᱦᱟᱸ ᱯᱚᱨᱤᱵᱟᱨ ᱠᱚ ᱫᱟᱞ ᱦᱚᱪᱚ ᱞᱮᱱᱟ, ᱚᱱᱟ ᱯᱚᱨᱤᱵᱟᱨ ᱨᱮᱱ ᱦᱚᱲ ᱱᱤᱛᱚᱝ ᱪᱮᱫ ᱦᱟᱞᱟᱛ ᱨᱮ ᱢᱮᱱᱟᱜ ᱠᱚᱣᱟ, ᱱᱚᱣᱟ ᱦᱚᱸᱵᱚᱱ ᱧᱮᱞ ᱫᱟᱲᱮᱭᱟᱜᱼᱟ ᱟᱨ ᱱᱚᱣᱟ ᱦᱚᱸᱧ ᱩᱫᱩᱜ ᱟᱵᱚᱱᱟ, ᱴᱷᱤᱠ ᱜᱮᱭᱟ᱾ ᱛᱚ ᱚᱱᱟᱛᱤᱧ ᱢᱮᱱᱟ ᱜᱟᱛᱮ ᱠᱚ, ᱡᱟᱦᱟᱸᱭ ᱜᱟᱛᱮ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱛᱟᱵᱚᱱ ᱯᱮ᱾ ᱟᱨ ᱵᱷᱤᱰᱤᱭᱳ ᱚᱵᱚᱥᱥᱳᱭ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱦᱚᱪᱚ ᱠᱟᱜᱼᱟ ᱟᱨ ᱪᱮᱫ ᱤᱧ ᱩᱫᱩᱜ ᱠᱟᱜ ᱵᱚᱱᱟ, ᱴᱷᱤᱠ ᱜᱮᱭᱟ᱾ ᱛᱚ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱠᱚᱱᱴᱤᱱᱤᱭᱩ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱳᱭᱞᱳ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤ ᱞᱟᱹᱭ ᱟᱯᱮᱭᱟ ᱡᱮ ᱡᱟᱦᱟᱸᱭ ᱦᱮᱢᱚᱱᱛ ᱥᱚᱨᱠᱟᱨ, ᱟᱵᱚᱨᱮᱱ JMM party ᱠᱚ ᱡᱟᱦᱟᱸ ᱥᱚᱨᱠᱟᱨ ᱵᱚᱱ ᱫᱚᱦᱚ ᱟᱠᱟᱫᱮᱭᱟ ᱟᱵᱚ ᱡᱷᱟᱲᱠᱷᱚᱸᱰ ᱯᱚᱱᱚᱛ ᱨᱮ, ᱴᱷᱤᱠ ᱜᱮᱭᱟ᱾ ᱛᱚ ᱭᱟᱨ ᱜᱟᱛᱮ ᱠᱚ, ᱱᱩᱭ ᱱᱚᱝᱠᱟ ᱟᱵᱚ ᱥᱟᱱᱛᱟᱞ ᱯᱟᱨᱜᱟᱱᱟ ᱨᱮᱱ ᱦᱚᱲ ᱥᱚᱸᱜᱮ ᱡᱮ ᱱᱚᱝᱠᱟᱭ ᱠᱟᱹᱢᱤ ᱫᱟᱲᱮᱭᱟᱜᱼᱟ ᱢᱮᱱᱛᱮ ᱤᱧ ᱫᱚ ᱦᱩᱫᱤᱥ ᱛᱮᱦᱚᱸ ᱵᱟᱝ ᱤᱧ ᱧᱟᱢ ᱠᱟᱜᱼᱟ᱾ ᱠᱟᱨᱚᱱ ᱱᱩᱱᱟᱹᱜ ᱜᱟᱱ ᱞᱟᱛᱟᱨ ᱨᱮ ᱜᱤᱨᱟᱹᱣ ᱫᱟᱲᱮᱭᱟᱜᱼᱟ, ᱛᱚ ᱚᱱᱟ ᱫᱚ ᱦᱩᱫᱤᱥ ᱛᱮᱦᱚᱸ ᱵᱟᱝ ᱤᱧ ᱧᱟᱢ ᱠᱟᱜ ᱛᱟᱦᱮᱱᱟ᱾ ᱡᱮ ᱵᱚᱞᱮ ᱦᱮᱢᱚᱱᱛ ᱥᱚᱨᱠᱟᱨ ᱡᱮ ᱡᱟᱦᱟᱸᱭ ᱜᱟᱹᱭᱵᱟᱛᱷᱟᱱ ᱟᱛᱳ ᱨᱮ ᱡᱟᱦᱟᱸ ᱫᱟᱹᱱᱫᱩ ᱦᱮᱢᱵᱨᱚᱢ ᱟᱨ ᱦᱚᱯᱱᱤ ᱢᱟᱨᱟᱱᱰᱤ ᱡᱟᱦᱟᱸ ᱠᱚ ᱫᱟᱞ ᱞᱮᱫ ᱠᱤᱱᱟ, ᱱᱩᱠᱤᱱᱟᱜ ᱚᱲᱟᱜ ᱛᱮ ᱱᱟᱦᱟᱜ ᱢᱟᱯᱷᱤᱭᱟ ᱜᱩᱱᱰᱟᱭ ᱠᱩᱞ ᱞᱮᱫ ᱠᱚᱣᱟ ᱯᱮ ᱯᱮ ᱜᱚᱴᱮᱱ, ᱴᱷᱤᱠ ᱜᱮᱭᱟ, ᱯᱮ ᱯᱮ ᱜᱚᱴᱮᱱ ᱫᱚ ᱵᱟᱝ, ᱟᱭᱢᱟ ᱜᱚᱴᱮᱱ, ᱛᱚᱵᱮ ᱧᱩᱛᱩᱢ ᱫᱚ ᱱᱟᱦᱟᱜ ᱯᱮ ᱦᱚᱲᱟᱜ ᱨᱟᱠᱟᱵᱚᱜ ᱠᱟᱱᱟ, ᱥᱟᱢᱱᱮ ᱨᱮ ᱡᱟᱦᱟᱸ ᱞᱮᱠᱟᱧ ᱵᱟᱲᱟᱭ ᱠᱟᱜᱼᱟ, ᱯᱮ ᱦᱚᱲᱟᱜ ᱧᱩᱛᱩᱢ ᱨᱟᱠᱟᱵᱚᱜ ᱠᱟᱱᱟ, ᱴᱷᱤᱠ ᱜᱮᱭᱟ᱾ ᱛᱚ ᱱᱩᱠᱩ ᱫᱚ ᱮᱠ ᱠᱚᱛᱷᱟᱭ ᱦᱩᱭᱩᱜᱚᱜ ᱠᱟᱱᱟ ᱱᱩᱠᱩ ᱫᱚ ᱦᱮᱢᱚᱱᱛ ᱥᱚᱨᱠᱟᱨ ᱨᱮᱱ ᱠᱩᱞ ᱢᱟᱯᱷᱤᱭᱟ ᱠᱟᱱᱟ ᱠᱚ᱾ ᱢᱟᱯᱷᱤᱭᱟ ᱵᱚᱱ ᱢᱮᱱ ᱫᱟᱲᱮᱭᱟᱜᱼᱟ, ᱡᱟᱦᱟᱱᱟᱜ ᱫᱚ ᱵᱟᱝ, ᱢᱟᱱᱮ ᱡᱩᱢᱤ ᱡᱚᱢᱟ ᱡᱟᱦᱟᱸ ᱠᱟᱱᱟ, ᱚᱲᱟᱜ ᱰᱤᱸᱰᱟᱹ ᱠᱚ ᱱᱩᱠᱩ ᱞᱩᱴ ᱵᱟᱠᱷᱨᱟ ᱛᱮ ᱡᱚᱢᱤᱱ ᱢᱟᱯᱷᱤᱭᱟ ᱡᱟᱦᱟᱸ ᱵᱚᱱ ᱢᱮᱱ ᱫᱟᱲᱮᱭᱟᱜᱼᱟ, ᱪᱤᱱᱦᱟᱹᱣ ᱠᱚᱣᱟ, ᱡᱚᱢᱤᱱ ᱢᱟᱯᱷᱤᱭᱟ, ᱡᱚᱢᱤᱱ ᱢᱟᱯᱷᱤᱭᱟ, ᱡᱩᱢᱤ ᱡᱚᱢᱟ ᱠᱟᱠᱷᱟᱱᱟ ᱛᱮ ᱚᱱᱟ ᱠᱮᱥ ᱫᱟᱵᱟᱣ ᱨᱮᱱ ᱢᱟᱯᱷᱤᱭᱟ ᱠᱟᱱᱟ ᱠᱚ ᱱᱩᱠᱩ ᱫᱚ᱾ ᱮᱠ ᱱᱚᱢᱵᱚᱨ ᱠᱩᱢᱵᱽᱲᱩ ᱪᱚᱸᱫᱟ ᱠᱟᱱᱟ ᱠᱚ ᱱᱩᱠᱩ ᱫᱚ᱾ ᱥᱟᱱᱛᱟᱲ ᱦᱚᱯᱚᱱ ᱪᱮᱛᱟᱱ ᱨᱮ ᱫᱮᱠᱷᱮ ᱥᱩᱱᱮ ᱱᱟᱠᱟ ᱱᱟᱦᱟᱪᱟᱨ ᱠᱚ ᱠᱟᱹᱢᱤ ᱞᱮᱱᱟ, ᱚᱱᱟ ᱦᱚᱸ ᱯᱷᱮᱨ ᱩᱱᱠᱩ ᱥᱟᱱᱛᱟᱲ ᱠᱟᱱ ᱜᱮᱭᱟ ᱠᱚ ᱡᱚᱛᱚ, ᱴᱷᱤᱠ ᱜᱮᱭᱟ, ᱥᱟᱱᱛᱟᱲ ᱠᱟᱱ ᱜᱮᱭᱟ ᱠᱚ ᱡᱚᱛᱚ᱾ ᱠᱟᱛᱷᱟ ᱵᱩᱡᱷᱟᱹᱣ ᱯᱮ ᱱᱟ᱾ ᱠᱟᱨᱚᱱ ᱪᱮᱫᱟᱜ ᱤᱧ ᱢᱮᱱᱫᱟ, ᱤᱧ ᱫᱚ ᱱᱚᱣᱟ ᱠᱚ ᱠᱟᱛᱷᱟ ᱫᱚ ᱥᱚᱫᱚᱨ ᱫᱚ ᱵᱟᱹᱧ ᱢᱮᱱ ᱞᱮᱫᱟ᱾ ᱠᱟᱨᱚᱱ ᱪᱮᱫᱟᱜ, ᱢᱤᱫᱴᱮᱱ ᱟᱵᱚᱨᱮᱱ ᱵᱚᱭᱦᱟ ᱚᱸᱰᱮ ᱪᱟᱞᱟᱣ ᱞᱮᱱᱟ, ᱪᱟᱞᱟᱣ ᱠᱟᱛᱮ ᱠᱩᱞᱤ ᱠᱮᱫ ᱠᱚᱣᱟ ᱪᱮᱫ ᱠᱟᱱᱟ ᱵᱟᱝ ᱠᱟᱱᱟ᱾ ᱠᱟᱨᱚᱱ ᱪᱮᱫᱟᱜ, ᱱᱚᱝᱠᱟᱱ ᱥᱚᱢᱚᱭ ᱨᱮᱫᱚ ᱛᱤᱸᱜᱩ ᱠᱮᱴᱮᱡ ᱠᱟᱛᱮ ᱞᱟᱹᱲᱦᱟᱹᱭ ᱡᱟᱹᱨᱩᱲ ᱠᱟᱱᱟ ᱵᱚᱭᱦᱟ ᱠᱚ᱾ ᱛᱚ ᱤᱧ ᱢᱮᱱᱫᱟ, ᱤᱧᱟᱹᱜ ᱠᱟᱹᱦᱱᱤ ᱫᱚ ᱱᱚᱣᱟ ᱠᱟᱱᱟ, ᱱᱚᱣᱟ ᱡᱟᱦᱟᱸ ᱱᱩᱠᱩ ᱥᱚᱸᱜᱮ ᱥᱩᱞᱩᱠᱮᱫ ᱠᱟᱱᱟᱭ ᱥᱚᱨᱠᱟᱨ, ᱛᱚ ᱱᱚᱣᱟ ᱨᱮᱱᱟᱜ ᱡᱚᱵᱟᱵ ᱠᱤ ᱪᱮᱠᱟ ᱵᱟᱵᱚᱱ ᱮᱢᱟᱭᱟ? ᱥᱮ ᱪᱮᱫ ᱯᱮ ᱢᱮᱱᱫᱟ? ᱟᱯᱮ ᱪᱮᱫ ᱠᱚᱢᱮ, ᱟᱯᱮᱭᱟᱜ ᱪᱮᱫ ᱚᱯᱤᱱᱤᱭᱚᱱ ᱛᱟᱦᱮᱱᱟ ᱱᱚᱣᱟ ᱵᱟᱨᱮᱛᱮ, ᱤᱧ ᱯᱮ ᱞᱟᱹᱭᱟᱹᱧᱟ ᱜᱟᱛᱮ ᱠᱚ᱾ ᱛᱚ ᱤᱧᱟᱹᱜ ᱠᱟᱹᱦᱱᱤ ᱫᱚ ᱱᱚᱣᱟ ᱠᱟᱱᱟ ᱡᱮ ᱵᱚᱞᱮ ᱟᱵᱚᱨᱮᱱ ᱥᱚᱨᱠᱟᱨ ᱧᱮᱞᱮ ᱠᱟᱱ ᱜᱮᱭᱟᱵᱚᱱ ᱛᱤᱱᱟᱹᱜ ᱡᱟᱭᱜᱟ ᱨᱮ, ᱛᱤᱱᱟᱹᱜ ᱰᱤᱥᱴᱨᱤᱠᱴ ᱨᱮ, ᱛᱤᱱᱟᱹᱜ ᱡᱮᱞᱟ ᱨᱮ ᱱᱩᱭ ᱡᱮ ᱱᱚᱝᱠᱟ ᱭᱳᱡᱚᱱᱟᱭ ᱪᱟᱹᱞᱩᱭᱮᱫᱟ, ᱧᱮᱞᱮ ᱠᱟᱱ ᱜᱮᱭᱟ ᱯᱮ, ᱭᱳᱡᱚᱱᱟᱭ ᱪᱟᱹᱞᱩᱭᱮᱫᱟ, ᱵᱟᱲᱟᱭ ᱜᱮᱭᱟ ᱯᱮ ᱡᱮ ᱟᱭᱳ ᱦᱚᱲ ᱟᱜ ᱭᱳᱡᱚᱱᱟᱭ ᱪᱟᱹᱞᱩᱭᱮᱫᱟ᱾ ᱩᱱᱤ ᱥᱟᱢᱚᱱᱛ ᱥᱚᱨᱠᱟᱨ ᱵᱟᱲᱟᱭ ᱜᱮᱭᱟ ᱡᱮ ᱥᱟᱱᱛᱟᱲ ᱨᱮᱱ ᱠᱚᱢᱡᱩᱨᱤ ᱫᱚᱠᱚ ᱦᱩᱭᱩᱜ ᱠᱟᱱᱟ ᱜᱚᱜᱚ ᱦᱚᱲ᱾ ᱮᱵᱟᱨ ᱜᱚᱜᱚ ᱦᱚᱲ ᱧᱩᱛᱩᱢ ᱛᱮ ᱩᱱᱤ ᱭᱳᱡᱚᱱᱟᱭ ᱪᱟᱹᱞᱩ ᱠᱮᱫᱟ, ᱢᱟᱱᱮ ᱢᱤᱫᱴᱮᱡ ᱥᱠᱤᱢ ᱮ ᱪᱟᱹᱞᱩ ᱠᱮᱫᱟ᱾ ᱥᱠᱤᱢ ᱢᱟᱱᱮ ᱵᱚ ᱵᱩᱡᱷᱟᱹᱣ ᱫᱟ, ᱢᱟᱥᱮ ᱢᱟᱥᱮ 1000 ᱴᱟᱠᱟ ᱠᱟᱛᱮ ᱵᱚᱞᱚᱜᱼᱟ, ᱴᱷᱤᱠ ᱜᱮᱭᱟ, ᱢᱟᱥᱮ ᱢᱟᱥᱮ 1000 ᱴᱟᱠᱟ ᱠᱟᱛᱮ ᱵᱚᱞᱚᱜᱼᱟ᱾ ᱛᱚ ᱱᱚᱣᱟ ᱠᱚ ᱮᱢ ᱠᱟᱛᱮ ᱱᱟᱦᱟᱜ ᱦᱚᱲᱟᱜ ᱢᱮᱫ ᱨᱮ ᱫᱷᱩᱲᱤ ᱮᱨᱟᱜ ᱠᱟᱱᱟ, ᱦᱚᱲᱟᱜ ᱢᱮᱫ ᱨᱮ ᱫᱷᱩᱲᱤ ᱮᱨᱟᱜ ᱠᱟᱱᱟ᱾ ᱟᱨ ᱱᱟᱛᱮ ᱫᱚ ᱵᱷᱤᱛᱨᱤ ᱵᱷᱤᱛᱨᱤ ᱛᱮᱫᱚ ᱡᱟᱦᱟᱸ ᱜᱟᱹᱭ ᱵᱟᱛᱷᱟᱱ ᱟᱛᱳ ᱨᱮ, ᱚᱸᱰᱮ ᱫᱚ ᱢᱟᱯᱷᱤᱭᱟᱭ ᱠᱩᱞᱮᱫ ᱠᱚᱣᱟ, ᱰᱚᱱᱮ ᱠᱩᱞᱮᱫ ᱠᱚᱣᱟ, ᱠᱩᱢᱵᱽᱲᱩᱭ ᱠᱩᱞᱮᱫ ᱠᱚᱣᱟ, ᱰᱟᱹᱠᱟᱹᱛᱮ ᱠᱩᱞᱮᱫ ᱠᱚᱣᱟ᱾ ᱱᱩᱠᱩ ᱰᱟᱹᱠᱟᱹᱛᱟᱜ ᱧᱩᱛᱩᱢ ᱫᱚ ᱦᱩᱭᱩᱜ ᱠᱟᱱᱟ, ᱤᱧ ᱞᱟᱹᱭ ᱟᱯᱮ ᱠᱟᱱᱟ, ᱱᱩᱭ ᱡᱟᱦᱟᱸ ᱠᱟᱱᱟᱭ ᱜᱟᱹᱭ ᱵᱟᱛᱷᱟᱱ ᱟᱛᱳ ᱨᱮᱱ ᱵᱤᱫᱷᱟᱭᱚᱠ ᱦᱮᱢᱞᱟᱞ ᱢᱩᱨᱢᱩ᱾ ᱦᱮᱸ ᱜᱟᱛᱮ ᱠᱚ, ᱱᱩᱭ ᱫᱚ ᱢᱤᱫᱴᱮᱱ ᱰᱟᱹᱠᱟᱹᱛ ᱠᱟᱱᱟᱭ, ᱰᱟᱹᱠᱟᱹᱛ ᱵᱚᱞᱮ ᱪᱚᱞᱮ, ᱡᱟᱦᱟᱱᱟᱜ ᱫᱚ ᱵᱟᱝᱟ᱾ 2 ᱱᱟᱢᱵᱟᱨ ᱨᱮ ᱢᱮᱱᱟᱭᱟ ᱢᱩᱠᱷᱤᱭᱟ ᱠᱟᱱᱟᱭ ᱥᱚᱱᱤᱨᱟᱢ ᱢᱩᱨᱢᱩ, ᱴᱷᱤᱠ ᱜᱮᱭᱟ, ᱥᱚᱱᱤᱨᱟᱢ ᱢᱩᱨᱢᱩ ᱩᱱᱤ ᱢᱩᱠᱷᱤᱭᱟ ᱠᱟᱱᱟᱭ ᱚᱱᱟ ᱟᱛᱳ ᱨᱮᱱ, ᱴᱷᱤᱠ ᱜᱮᱭᱟ᱾ ᱛᱚ ᱩᱱᱤ ᱢᱤᱫᱴᱮᱱ ᱰᱟᱹᱠᱟᱹᱛ ᱠᱟᱱᱟᱭ, ᱩᱱᱤ ᱡᱚᱞᱦᱟ ᱥᱚᱸᱜᱮ ᱢᱤᱞ ᱢᱮᱱᱟᱭᱟ᱾ ᱱᱩᱠᱤᱱ ᱡᱟᱦᱟᱸᱭ ᱵᱟᱨᱭᱟᱧ ᱞᱟᱹᱭ ᱠᱮᱫ ᱠᱤᱱ, ᱱᱩᱠᱤᱱ ᱫᱚ ᱡᱚᱞᱦᱟ ᱥᱚᱸᱜᱮ ᱢᱤᱞ ᱢᱮᱱᱟᱜ ᱠᱚᱣᱟ, ᱴᱷᱤᱠ ᱜᱮᱭᱟ᱾ ᱟᱨ 3 ᱱᱟᱢᱵᱟᱨ ᱨᱮ ᱢᱮᱱᱟᱭᱟ, ᱩᱱᱤ ᱫᱚ ᱡᱮᱞᱟ ᱯᱚᱨᱤᱥᱚᱫ ᱠᱟᱱᱟᱭ, ᱴᱷᱤᱠ ᱜᱮᱭᱟ, ᱥᱟᱢᱥᱩᱞ ᱢᱩᱨᱢᱩ᱾ ᱡᱟᱦᱟᱸ ᱜᱟᱹᱭ ᱵᱟᱛᱷᱟᱱ ᱟᱛᱳ ᱨᱮᱱ ᱡᱟᱦᱟᱸ ᱢᱟᱹᱡᱷᱤ ᱦᱟᱲᱟᱢ ᱠᱟᱱᱟᱭ, ᱩᱱᱤ ᱢᱟ ᱮᱠ ᱱᱚᱢᱵᱚᱨ ᱫᱟᱜᱽᱞᱟ ᱪᱚᱫᱟ ᱦᱚᱲ ᱠᱟᱱᱟᱭ, ᱪᱩᱱ ᱵᱷᱩᱠᱤ ᱪᱚᱫᱟ ᱦᱚᱲ ᱠᱟᱱᱟᱭ᱾ ᱟᱯᱱᱟᱨ ᱦᱚᱲ ᱵᱟᱭ ᱧᱮᱞ ᱴᱷᱤᱠ ᱠᱟᱱ ᱠᱚᱣᱟ, ᱮᱴᱟᱜ ᱡᱚᱞᱦᱟᱭ ᱥᱟᱯᱳᱨᱴ ᱠᱚ ᱠᱟᱱᱟ᱾ ᱡᱚᱠᱷᱚᱱ ᱠᱷᱟᱡ ᱜᱮ ᱱᱚᱣᱟ ᱠᱚ ᱵᱟᱨᱮᱛᱮ ᱯᱤᱲᱤᱛ ᱟᱠᱟᱱ ᱚᱲᱟᱜ ᱨᱮᱱ ᱦᱚᱲ ᱡᱚᱠᱷᱚᱱ ᱠᱷᱟᱡ, ᱱᱚᱣᱟ ᱯᱤᱲᱤᱛ ᱟᱠᱟᱱ ᱦᱚᱲ ᱡᱚᱠᱷᱚᱱ ᱠᱷᱟᱡ ᱜᱮ ᱱᱚᱣᱟ ᱵᱟᱨᱮᱛᱮ ᱢᱟᱹᱡᱷᱤ ᱦᱟᱲᱟᱢ ᱴᱷᱮᱱ ᱨᱤᱯᱳᱨᱴ ᱞᱟᱹᱜᱤᱫ ᱛᱮᱠᱚ ᱪᱟᱞᱟᱜᱼᱟ, ᱛᱚ ᱩᱱᱠᱩᱭ ᱢᱮᱛᱟ ᱠᱚ ᱠᱟᱱᱟ, ᱢᱮᱛᱟ ᱠᱚᱣᱟ ᱡᱮ ᱢᱟ ᱥᱚᱝᱥᱳᱫᱷᱚᱱ ᱠᱟᱜ ᱯᱮ, ᱢᱟ ᱵᱚᱱ ᱢᱚᱡᱽ ᱠᱚᱜᱼᱟ, ᱵᱟᱵᱚᱱ ᱡᱷᱚᱜᱽᱲᱟᱜᱼᱟ᱾ ᱟᱨ ᱱᱩᱠᱩ ᱥᱩᱠᱨᱤ ᱪᱚᱫᱟ, ᱱᱩᱠᱩ ᱵᱷᱳᱥᱲᱤ ᱣᱟᱞᱟ, ᱱᱩᱠᱩ ᱠᱩᱢᱵᱽᱲᱩ ᱪᱚᱫᱟ, ᱱᱩᱠᱩ ᱰᱟᱹᱠᱟᱹᱛ ᱪᱚᱫᱟ, ᱡᱟᱦᱟᱸ ᱧᱩᱛᱩᱢ ᱤᱧ ᱞᱟᱹᱭ ᱠᱮᱫ ᱠᱚ, ᱦᱮᱢᱞᱟᱞ ᱢᱩᱨᱢᱩ, ᱥᱚᱱᱤᱨᱟᱢ ᱢᱩᱨᱢᱩ, ᱥᱟᱢᱥᱩᱞ ᱢᱩᱨᱢᱩ, ᱴᱷᱤᱠ ᱜᱮᱭᱟ, ᱥᱟᱢᱥᱩᱞ ᱢᱩᱨᱢᱩ, ᱛᱚ ᱱᱩᱠᱩ ᱫᱚ ᱮᱠ ᱱᱚᱢᱵᱚᱨ ᱰᱟᱹᱠᱟᱹᱛ ᱠᱟᱱᱟ ᱠᱚ᱾ ᱦᱮᱸ ᱜᱟᱛᱮ ᱠᱚ, ᱱᱩᱠᱩ ᱠᱟᱱ ᱜᱮᱠᱚ ᱰᱟᱹᱠᱟᱹᱛ᱾ ᱱᱩᱠᱩ ᱜᱮ ᱟᱵᱚᱣᱟᱜ ᱚᱱᱟ ᱥᱳᱱᱟᱨ ᱥᱚᱝᱠᱚᱨ ᱡᱟᱦᱟᱸ ᱡᱷᱟᱲᱠᱷᱚᱸᱰ ᱯᱚᱱᱚᱛ ᱨᱮ ᱟᱛᱳ ᱴᱚᱞᱟ ᱢᱮᱱᱟᱜᱼᱟ, ᱫᱤᱥᱚᱢ ᱢᱮᱱᱟᱜᱼᱟ, ᱱᱩᱠᱩ ᱠᱚ ᱞᱩᱴᱟᱹᱣᱮᱫ ᱠᱟᱱᱟ᱾ ᱱᱩᱠᱩ ᱠᱟᱱᱟ ᱠᱚ ᱮᱠ ᱱᱚᱢᱵᱚᱨ ᱫᱟᱞᱟᱞ, ᱯᱟᱨᱴᱤ ᱦᱚᱛᱮᱛᱮ ᱵᱷᱤᱛᱨᱤ ᱵᱷᱤᱛᱨᱤ ᱛᱮ ᱯᱟᱨᱴᱤ ᱦᱩᱭ ᱠᱟᱛᱮ ᱫᱟᱞᱟᱞᱜᱤᱨᱤ ᱠᱚ ᱠᱟᱹᱢᱤᱭᱮᱫᱟ, ᱴᱷᱤᱠ ᱜᱮᱭᱟ᱾ ᱤᱧ ᱫᱚ ᱵᱚᱦᱚᱜ ᱜᱮ ᱡᱟᱹᱥᱛᱤ ᱠᱚ ᱫᱟᱞ ᱠᱤᱫᱤᱧᱟ, ᱮᱱᱛᱮ ᱰᱚᱸᱰᱮ ᱠᱚ ᱞᱤᱸᱵᱟᱹᱫ ᱫᱤᱧᱟ, ᱟᱫᱚᱢ ᱠᱚ ᱠᱩᱦᱟᱹᱣ ᱠᱟᱱᱟ ᱠᱚ, ᱥᱟᱱᱟᱢ ᱠᱚ ᱚᱨ ᱡᱚᱵᱟᱭ ᱪᱟᱵᱟ ᱠᱟᱫᱤᱧᱟ, ᱥᱟᱱᱟᱢ ᱠᱤᱪᱷᱩ ᱠᱚ ᱚᱨ ᱪᱤᱨᱟᱹ ᱪᱟᱵᱟ ᱠᱮᱫ ᱛᱤᱧᱟ᱾ ᱚᱠᱚᱭᱴᱟᱜ ᱯᱟᱨᱴᱤ ᱨᱮᱠᱚ JM party ᱨᱮ ᱱᱩᱠᱩ ᱟᱞᱮ ᱫᱚ ᱵᱟᱠᱚ ᱮᱢᱟᱣᱟᱞᱮ ᱠᱟᱱᱟ, ᱩᱞᱴᱟᱹ ᱯᱩᱞᱴᱟᱹ ᱠᱟᱛᱮ ᱢᱮᱱ ᱫᱟᱠᱚ, "ᱱᱤᱱᱟᱹᱜ ᱞᱮ ᱮᱢᱟ ᱯᱮᱭᱟ, ᱱᱤᱱᱟᱹᱜ ᱤᱭᱟᱹ ᱠᱮᱫ ᱵᱚᱞᱮ, ᱫᱟᱞ ᱠᱮᱫ ᱯᱮᱭᱟ ᱠᱚ, ᱤᱭᱟᱹ ᱪᱟᱵᱟ ᱵᱟᱲᱟ ᱠᱟᱜ ᱵᱚᱱ, ᱪᱤᱠᱟ ᱠᱟᱜ ᱵᱚᱱ᱾" ᱟᱪᱪᱷᱟ, ᱪᱟᱵᱟ ᱵᱟᱲᱟ ᱨᱮᱱᱟᱜ ᱠᱚ ᱢᱮᱱᱫᱟ, ᱚᱠᱚᱭ ᱠᱚ ᱢᱮᱱᱫᱟ? ᱦᱮᱡ ᱞᱮᱱᱟᱭ ᱦᱮᱢᱞᱟᱞ ᱢᱩᱨᱢᱩ᱾ ᱦᱮᱢᱞᱟᱞ ᱢᱩᱨᱢᱩ᱾ ᱟᱨ ᱮᱜᱟᱨ ᱢᱩᱠᱷᱤᱭᱟᱹ ᱥᱩᱱᱤᱨᱟᱢ ᱢᱩᱨᱢᱩ᱾ ᱢᱩᱠᱷᱤᱭᱟᱹ? ᱥᱟᱢᱥᱩᱱ ᱢᱩᱨᱢᱩ, ᱡᱮᱞᱟ ᱯᱚᱨᱤᱥᱚᱫ ᱠᱟᱱᱟᱭ ᱥᱟᱢᱥᱩᱱ ᱢᱩᱨᱢᱩ᱾ ᱟᱪᱪᱷᱟ, ᱡᱮᱞᱟ ᱯᱚᱨᱤᱥᱚᱫ ᱥᱟᱢᱥᱩᱱ ᱢᱩᱨᱢᱩ ᱢᱩᱠᱷᱤᱭᱟᱹ᱾ ᱟᱨ ᱦᱮᱢᱞᱟᱞ ᱢᱩᱨᱢᱩ ᱱᱩᱠᱩ ᱠᱚ ᱪᱮᱫ ᱠᱚ ᱢᱮᱱᱫᱟ ᱵᱚᱞᱮ ᱱᱚᱣᱟ ᱠᱮᱥ ᱫᱚᱵᱚ ᱨᱟᱯᱷᱟ ᱫᱟᱯᱷᱟᱭᱟ, ᱪᱟᱵᱟ ᱠᱟᱜᱼᱟ ᱵᱚ? ᱦᱮᱸ, ᱪᱟᱵᱟ ᱠᱟᱜᱼᱟ ᱵᱚᱱ ᱵᱚᱞᱮ᱾ ᱫᱟᱞ ᱠᱮᱫ ᱯᱮᱭᱟ ᱠᱚ, ᱱᱤᱛᱚᱜ ᱫᱚ ᱪᱟᱵᱟ ᱵᱟᱲᱟ ᱠᱟᱜᱼᱟ ᱵᱚᱱ ᱵᱚᱞᱮ᱾ ᱯᱚᱭᱥᱟ ᱞᱮ ᱮᱢᱟ ᱯᱮᱭᱟ, 1.5 ᱞᱟᱠᱷ ᱯᱚᱭᱥᱟ ᱞᱮ ᱮᱢᱟ ᱯᱮᱭᱟ, ᱪᱟᱵᱟ ᱠᱟᱜᱼᱟ ᱵᱚᱱ ᱵᱚᱞᱮ ᱚᱱᱠᱟ᱾ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱩᱱᱤ ᱜᱚᱜᱚ ᱦᱚᱲ ᱠᱚ ᱢᱮᱛᱟᱭ ᱠᱟᱱᱟ ᱡᱮ ᱵᱚᱞᱮ 1.5 ᱞᱟᱠᱷ ᱴᱟᱠᱟ ᱞᱮ ᱮᱢᱟᱢᱟ, 1.5 ᱞᱟᱠᱷ ᱴᱟᱠᱟ ᱮᱢ ᱠᱟᱛᱮ ᱢᱟ ᱱᱚᱣᱟ ᱡᱟᱦᱟᱸ ᱠᱮᱥ ᱢᱮᱱᱟᱜᱼᱟ ᱱᱚᱣᱟ ᱫᱚᱵᱚᱱ ᱢᱤᱞ ᱪᱟᱞ ᱠᱟᱜᱼᱟ᱾ ᱠᱟᱛᱷᱟ ᱫᱚ ᱚᱱᱠᱟ ᱠᱟᱱᱟ, ᱢᱤᱞ ᱪᱟᱞ ᱠᱟᱜᱼᱟ ᱵᱚᱱ᱾ ᱛᱚ ᱵᱚᱭᱦᱟ ᱤᱧ ᱢᱮᱱᱫᱟ, ᱛᱚ ᱱᱚᱣᱟ ᱡᱮ ᱠᱚ ᱫᱟᱞ ᱵᱷᱩᱜᱟᱹᱜ ᱠᱮᱫ ᱠᱚᱣᱟ, ᱫᱟᱞ ᱟᱫᱢᱚᱨᱟᱣ ᱠᱟᱫᱮᱭᱟ ᱠᱚ, ᱚᱱᱟ ᱚᱲᱟᱜ ᱨᱮᱱ ᱡᱟᱦᱟᱸᱭ ᱞᱟᱹᱴᱩᱭᱤᱡ ᱟᱥᱚᱞ ᱦᱚᱲ, ᱢᱟᱨᱟᱝᱵᱟ ᱦᱚᱲ ᱠᱚ ᱢᱮᱛᱟᱭ ᱠᱟᱱᱟ, ᱩᱱᱤ ᱫᱚ ᱢᱟᱱᱮ ᱚᱠᱚᱭᱴᱟᱜ ᱞᱟᱹᱴᱩᱭᱤᱡ ᱠᱚᱨᱛᱟ ᱢᱮᱱᱟᱭᱟ, ᱩᱱᱤ ᱠᱚ ᱫᱟᱞ ᱟᱫᱢᱚᱨᱟᱣ ᱠᱟᱫᱮᱭᱟ, ᱚᱸᱰᱮ ᱠᱚ ᱢᱮᱱ ᱠᱟᱜ, ᱟᱫᱢᱚᱨᱟᱣ ᱠᱟᱫᱮᱭᱟ ᱠᱚ᱾ ᱟᱪᱪᱷᱟ, ᱟᱢ ᱜᱮᱠᱚ ᱫᱟᱞ ᱠᱟᱜ ᱢᱮᱭᱟ? ᱦᱮᱸ᱾ ᱚ, ᱱᱩᱭ ᱜᱮᱠᱚ ᱫᱟᱞ ᱠᱟᱫᱮᱭᱟ? ᱵᱟᱠᱷᱟᱡ ᱫᱚ ᱵᱟᱹᱧ ᱨᱚᱲ ᱫᱟᱲᱮᱭᱟᱜ ᱠᱟᱱᱟ ᱢᱚᱡᱽ ᱛᱮᱫᱚ ᱤᱧ ᱫᱚ᱾ ᱦᱮᱸ, ᱢᱟ ᱟᱪᱪᱷᱟ, ᱟᱢ ᱞᱟᱹᱭ ᱢᱮ, ᱪᱮᱫ ᱞᱮᱠᱟ ᱦᱩᱭ ᱞᱮᱱᱟ, ᱪᱮᱫ ᱠᱚ ᱦᱩᱭ ᱞᱮᱱᱟ? ᱪᱮᱫ ᱠᱚ ᱦᱩᱭ ᱞᱮᱱᱟ, ᱵᱷᱟᱜᱟᱣ ᱵᱟᱲᱟᱭᱮᱱᱟ, ᱱᱚᱰᱮ ᱪᱷᱟᱹᱯᱨᱤ ᱞᱮ ᱡᱩᱛ ᱠᱮᱫᱟ᱾ ᱦᱮᱸ᱾ ᱟᱫᱚ ᱤᱧ ᱫᱚᱠᱚ ᱚᱱᱛᱮ ᱨᱮ ᱫᱩᱲᱩᱵ ᱡᱤᱨᱟᱹᱣ ᱵᱟᱲᱟ ᱟᱠᱟᱱ ᱛᱟᱦᱮᱸ, ᱦᱟᱱᱮ ᱚᱱᱟ ᱫᱟᱨᱮ ᱥᱮᱫ ᱨᱮ᱾ ᱚᱱᱛᱮ ᱨᱮᱠᱚ ᱞᱟᱜᱟ ᱛᱤᱭᱳᱜ ᱠᱟᱛᱮ ᱠᱚ ᱫᱟᱞ ᱠᱮᱫ᱾ ᱟᱪᱪᱷᱟ, ᱚᱱᱮ ᱱᱤᱛᱮᱢ ᱜᱤᱛᱤᱡ ᱟᱠᱟᱱ ᱡᱟᱦᱟᱸ, ᱛᱚ ᱚᱱᱟ ᱫᱟᱞ ᱛᱮᱜᱮ ᱟᱢ ᱫᱚ ᱱᱚᱝᱠᱟ ᱜᱤᱛᱤᱡ ᱢᱮᱱᱟᱢᱟ ᱥᱮ ᱪᱮᱫ ᱵᱟᱠᱷᱟᱡ ᱞᱮᱠᱟ? ᱫᱚ ᱚᱱᱟ ᱜᱤᱛᱤᱡ ᱜᱮᱪᱚ, ᱱᱚᱜᱼᱚ ᱱᱚᱣᱟ, ᱚᱱᱟᱜᱮ? ᱚᱱᱟᱜᱮ, ᱱᱚᱜᱼᱚᱭ ᱱᱚᱰᱮ᱾ ᱚᱠᱟ ᱠᱚᱨᱮ ᱠᱚ ᱫᱟᱞ ᱞᱮᱫ ᱢᱮᱭᱟ? ᱱᱚᱜᱼᱚ ᱱᱚᱣᱟ ᱠᱚᱨᱮ, ᱱᱚᱜᱼᱚᱭ᱾ ᱱᱚᱜᱼᱚ ᱱᱚᱣᱟ ᱠᱚ? ᱦᱮᱸ᱾ ᱫᱟᱫᱟᱞ ᱵᱟᱲᱟ ᱫᱚ ᱚᱠᱚᱭ ᱠᱚ ᱛᱟᱦᱮᱸ ᱞᱮᱱᱟ? ᱵᱟᱹᱧ ᱫᱤᱥᱟᱹᱭᱮᱫ ᱠᱚᱣᱟ, ᱫᱟᱞ ᱜᱤᱛᱤᱡ ᱠᱤᱫᱤᱧ ᱠᱷᱟᱡ ᱠᱚ, ᱤᱧ ᱫᱚᱧ ᱫᱤᱥᱟᱹ ᱜᱮ ᱟᱫ ᱮᱱ ᱛᱤᱧᱟᱹ᱾ ᱟᱪᱪᱷᱟ, ᱟᱪᱪᱷᱟ᱾ ᱵᱟᱹᱧ ᱫᱤᱥᱟᱹᱭᱮᱫ, ᱦᱮᱸ, ᱵᱟᱹᱧ ᱫᱤᱥᱟᱹᱭᱮᱫ ᱠᱚᱣᱟ᱾ ᱛᱚ ᱱᱚᱜᱼᱚᱭ ᱡᱮ ᱠᱚ ᱫᱟᱞ ᱟᱫᱢᱚᱨᱟ ᱠᱮᱫᱮᱭᱟ ᱟᱨ ᱚᱱᱟ ᱯᱚᱭᱥᱟ ᱴᱟᱠᱟ ᱛᱮ ᱩᱱᱠᱩ ᱰᱷᱟᱠᱟᱣ ᱠᱚ ᱢᱮᱱᱫᱟ, ᱩᱱᱠᱩ ᱯᱟᱨᱴᱤ ᱨᱮᱱ ᱠᱚ ᱦᱤᱡᱩᱜᱚᱜ ᱠᱟᱱᱟ ᱚᱸᱰᱮ, ᱡᱟᱦᱟᱸᱭ ᱧᱩᱛᱩᱢᱤᱧ ᱧᱩᱢ ᱠᱮᱫ ᱛᱟᱠᱚᱣᱟ ᱡᱮ ᱵᱚᱞᱮ ᱵᱤᱫᱷᱟᱭᱚᱠ ᱦᱮᱢᱞᱟᱞ ᱢᱩᱨᱢᱩ, ᱢᱩᱠᱷᱤᱭᱟ ᱥᱩᱱᱤᱨᱟᱢ ᱢᱩᱨᱢᱩ ᱟᱨ ᱡᱮᱞᱟ ᱯᱚᱨᱤᱥᱚᱫ ᱥᱟᱢᱥᱩᱞ ᱢᱩᱨᱢᱩ᱾ ᱦᱮᱸ ᱜᱟᱛᱮ ᱠᱚ, ᱱᱩᱠᱩ ᱫᱚ ᱯᱟᱨᱴᱤ ᱨᱮᱱ ᱫᱟᱞᱟᱞ ᱠᱟᱱᱟ ᱠᱚ᱾ ᱱᱩᱠᱩ ᱠᱚ ᱢᱮᱱᱫᱟ ᱡᱮ ᱵᱚᱞᱮ ᱢᱟ ᱱᱚᱣᱟ ᱠᱮᱥ ᱫᱚ ᱨᱟᱯᱷᱟ ᱫᱟᱯᱷᱟᱭ ᱯᱮ ᱟᱨ ᱱᱚᱣᱟ ᱠᱮᱥ ᱫᱚ ᱢᱟ ᱵᱚᱱ ᱢᱤᱞ ᱪᱟᱞ ᱠᱟᱜᱼᱟ, 1.5 ᱞᱟᱠᱷ ᱴᱟᱠᱟ ᱞᱮ ᱮᱢᱟ ᱯᱮᱭᱟ, ᱢᱟ ᱱᱚᱣᱟ ᱪᱮᱛᱟᱱ ᱫᱚ ᱠᱮᱥ ᱫᱚ ᱟᱞᱚᱯᱮ ᱪᱟᱞᱟᱣᱟ, ᱱᱚᱣᱟ ᱠᱟᱛᱷᱟ ᱠᱚ ᱢᱮᱱᱫᱟ᱾ ᱴᱷᱤᱠ ᱜᱮᱭᱟ, ᱱᱩᱠᱩ ᱥᱩᱣᱟᱹᱨ ᱨᱮ ᱵᱟᱪᱪᱟ, ᱱᱩᱠᱩ ᱥᱩᱠᱨᱤ ᱦᱚᱯᱚᱱ, ᱡᱟᱦᱟᱸ ᱫᱚ ᱵᱟᱝ, ᱥᱩᱠᱨᱤ ᱦᱚᱯᱚᱱ ᱠᱟᱱᱟ ᱠᱚ ᱱᱩᱠᱩ ᱫᱚ᱾ ᱱᱩᱠᱩ ᱥᱩᱠᱨᱤ ᱫᱚ ᱢᱤᱢᱤᱫ ᱜᱚᱴᱮᱡ ᱛᱮ ᱛᱩᱧ ᱜᱚᱡ ᱫᱚᱨᱠᱟᱨ, ᱛᱩᱧ ᱠᱟᱛᱮ ᱥᱟᱨ ᱠᱟᱛᱮ ᱜᱚᱡ ᱠᱚ ᱦᱩᱭᱩᱜᱼᱟ ᱱᱩᱠᱩ ᱥᱩᱠᱨᱤ ᱫᱚ᱾ ᱥᱟᱱᱛᱟᱲ ᱥᱚᱢᱟᱡᱽ ᱨᱮ ᱱᱩᱠᱩ ᱱᱚᱣᱟ ᱯᱟᱨᱴᱤ ᱨᱮ ᱵᱚᱞᱚ ᱠᱟᱛᱮ ᱱᱩᱠᱩ ᱥᱟᱱᱟᱢ ᱟᱹᱛᱩ ᱨᱮᱱᱟᱜ ᱥᱚᱢᱟᱡᱽ ᱡᱮᱴᱟ ᱥᱤᱥᱴᱮᱢ ᱡᱚᱛᱚ ᱠᱚ ᱵᱟᱹᱲᱤᱡ ᱪᱟᱵᱟ ᱠᱮᱫᱟ᱾ ᱡᱟᱦᱟᱸᱭ ᱢᱟᱹᱡᱷᱤ ᱦᱟᱲᱟᱢ ᱠᱟᱱᱟᱭ ᱩᱱᱤ ᱦᱚᱸ ᱯᱚᱭᱥᱟ ᱛᱮᱠᱚ ᱛᱩᱵᱟᱹᱫ ᱠᱮᱫᱮᱭᱟ, ᱩᱱᱤ ᱦᱚᱸ ᱞᱟᱛᱟᱨ ᱥᱮᱫ ᱠᱚ ᱛᱩᱵᱟᱹᱫ ᱠᱮᱫᱮᱭᱟ ᱟᱨ ᱜᱚᱴᱟ ᱠᱚᱲᱟᱢ ᱫᱷᱟᱹᱨᱤᱡ ᱮ ᱵᱤᱭᱮᱱᱟ᱾ ᱴᱷᱤᱠ ᱜᱮᱭᱟ, ᱩᱱᱤ ᱢᱟᱹᱡᱷᱤ ᱦᱟᱲᱟᱢ ᱡᱟᱦᱟᱸᱭ ᱢᱮᱱᱟᱭᱟ ᱩᱱᱤ ᱩᱱᱤ ᱡᱟᱦᱟᱸ ᱢᱟᱹᱡᱷᱤ ᱦᱟᱲᱟᱢ ᱢᱮᱱᱟᱭᱟ, ᱩᱱᱤ ᱢᱤᱫᱴᱮᱡ ᱮᱠ ᱱᱚᱢᱵᱚᱨ ᱫᱚᱜᱽᱞᱟ ᱦᱟᱪᱚᱫᱟ ᱠᱟᱱᱟᱭ, ᱥᱩᱠᱨᱤ ᱱᱟᱹᱛᱷᱩ ᱠᱟᱱᱟᱭ᱾ ᱩᱱᱤ ᱫᱚ, ᱩᱱᱤ ᱡᱟᱦᱟᱸᱭ ᱢᱟᱹᱡᱷᱤ ᱦᱟᱲᱟᱢ ᱠᱟᱱᱟᱭ, ᱩᱱᱤ ᱫᱚ ᱥᱤᱫᱷᱟᱹ ᱴᱮᱸᱜᱚᱡ ᱛᱮ ᱠᱩᱴᱟᱹᱢ ᱫᱚᱨᱠᱟᱨ ᱠᱟᱱᱟ, ᱡᱟᱦᱟᱱᱟᱜ ᱫᱚ ᱵᱟᱝ᱾ ᱴᱷᱤᱠ ᱜᱮᱭᱟ, ᱥᱤᱫᱷᱟᱹ ᱠᱟᱛᱷᱟᱧ ᱢᱮᱱᱫᱟ, ᱤᱧ ᱴᱷᱮᱱ ᱫᱚ ᱠᱳᱱᱳ ᱩᱠᱩ ᱪᱩᱠᱩ ᱩᱠᱩ ᱫᱟᱱᱟᱝ ᱠᱟᱛᱷᱟ ᱫᱚ ᱵᱟᱹᱱᱩᱜᱼᱟ᱾ ᱡᱟᱦᱟᱸᱭ ᱜᱟᱹᱞᱛᱤᱧ ᱧᱟᱢᱟ, ᱜᱟᱹᱞᱛᱤ ᱫᱚ ᱤᱧ ᱫᱚ ᱥᱤᱫᱷᱟᱹᱧ ᱥᱚᱫᱚᱨᱟ᱾ ᱤᱧᱟᱹᱜ ᱠᱟᱛᱷᱟ ᱫᱚ ᱱᱚᱣᱟ ᱠᱟᱱᱟ᱾ ᱢᱚᱱᱨᱮ ᱛᱤᱱᱟᱹᱜ ᱨᱟᱸᱜᱟᱣ ᱯᱮ ᱟᱹᱭᱠᱟᱹᱣ ᱫᱟ, ᱛᱤᱱᱟᱹᱜ ᱮᱫᱽᱨᱮ ᱯᱮ ᱟᱹᱭᱠᱟᱹᱣ ᱫᱟ, ᱟᱯᱮ ᱤᱧ ᱠᱚᱢᱮᱱᱴ ᱵᱚᱠᱥ ᱨᱮ ᱵᱟᱲᱟᱭ ᱦᱚᱪᱚᱧᱟ᱾ ᱥᱟᱹᱨᱤ ᱥᱮ ᱱᱟᱥᱮ ᱛᱤᱱᱟᱹᱜ ᱜᱟᱱ ᱟᱵᱚ ᱥᱟᱱᱛᱟᱲ ᱥᱚᱢᱟᱡᱽ ᱨᱮᱱᱟᱜ ᱢᱟᱭᱟᱢ ᱞᱚᱞᱚᱜ ᱠᱟᱱᱟ ᱥᱮ ᱵᱟᱝᱟ, ᱱᱚᱣᱟ ᱠᱚ ᱜᱷᱚᱴᱚᱱᱟ ᱧᱮᱞ ᱠᱟᱛᱮ ᱵᱩᱡᱷᱟᱹᱣ ᱠᱟᱱ ᱜᱮᱭᱟ ᱯᱮ ᱡᱷᱟᱲᱠᱷᱚᱸᱰ ᱫᱤᱥᱚᱢ ᱨᱮ ᱪᱮᱫ ᱪᱟᱞᱟᱜ ᱠᱟᱱᱟ ᱢᱮᱱᱛᱮ᱾ ᱱᱤᱱᱟᱹᱜ ᱜᱟᱱ ᱟᱵᱚ ᱥᱟᱱᱛᱟᱲ ᱥᱚᱢᱟᱡᱽ ᱥᱚᱸᱜᱮ ᱱᱚᱝᱠᱟ ᱠᱷᱮᱞᱣᱟᱲᱟ ᱢᱮᱱᱛᱮ ᱦᱮᱢᱚᱱᱛ ᱥᱚᱨᱠᱟᱨ ᱤᱧ ᱫᱚ ᱵᱟᱹᱧ ᱦᱩᱫᱤᱥ ᱠᱟᱜ ᱛᱟᱦᱮᱱᱟ᱾ ᱛᱚ ᱜᱟᱛᱮ ᱠᱚ, ᱟᱨᱦᱚᱸ ᱱᱤᱭᱟᱹ ᱱᱮᱠᱥᱴ ᱨᱮ ᱱᱟᱦᱟᱜ ᱩᱱᱤ ᱨᱮᱱ ᱢᱤᱫ, ᱚᱱᱟ ᱚᱲᱟᱜ ᱨᱮᱱ ᱜᱮ ᱞᱟᱹᱴᱩᱭᱤᱡ ᱢᱤᱫᱴᱮᱡ ᱵᱟᱹᱦᱩ ᱠᱩᱲᱤ ᱢᱮᱱᱟᱭᱟ, ᱱᱟᱦᱟᱜ ᱞᱟᱹᱴᱩᱭᱤᱡ ᱵᱟᱹᱦᱩ ᱠᱩᱲᱤ ᱪᱮᱫ ᱮ ᱵᱚᱭᱟᱱ ᱮ ᱮᱢ ᱠᱟᱜᱼᱟ, ᱩᱱᱤᱭᱟᱜ ᱵᱚᱭᱟᱱ ᱵᱚᱱ ᱟᱸᱡᱚᱢ ᱠᱟᱜ ᱞᱮᱜᱮ, ᱴᱷᱤᱠ ᱜᱮᱭᱟ? ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱩᱱᱠᱩᱣᱟᱜ ᱡᱟᱦᱟᱸ ᱨᱟᱥᱚᱱ ᱠᱟᱨᱰ ᱢᱮᱱᱟᱜᱼᱟ, ᱡᱟᱦᱟᱸ ᱪᱟᱣᱞᱮ ᱠᱚ ᱧᱟᱢᱮᱫ ᱠᱟᱱᱟ, ᱡᱟᱦᱟᱸ ᱚᱲᱟᱜ ᱫᱩᱣᱟᱹᱨ ᱢᱮᱱᱟᱜᱼᱟ, ᱡᱟᱦᱟᱸ ᱠᱟᱜᱚᱡᱽ ᱦᱤᱡᱩᱜ ᱠᱟᱱ ᱛᱟᱠᱚᱣᱟ, ᱡᱚᱛᱚ ᱩᱱᱠᱩ ᱠᱚ ᱪᱟᱯᱟᱫ ᱜᱤᱰᱤᱭᱮᱫ ᱠᱟᱱ ᱛᱟᱠᱚᱣᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ᱾ ᱩᱱᱠᱩᱣᱟᱜ ᱠᱟᱜᱚᱡᱽ ᱡᱟ ᱦᱤᱡᱩᱜ ᱠᱟᱱᱟ ᱚᱧᱪᱚᱞ ᱨᱮ, ᱚᱯᱷᱤᱥ ᱨᱮ, ᱡᱟᱦᱟᱸ ᱨᱮᱜᱮ, ᱛᱚ ᱩᱱᱠᱩᱣᱟᱜ ᱠᱟᱜᱚᱡᱽ ᱥᱤᱫᱷᱟᱹ ᱠᱚ ᱚᱨ ᱪᱤᱨᱟᱹ ᱜᱤᱰᱤ ᱠᱟᱜ ᱠᱟᱱᱟ ᱟᱨ ᱵᱟᱝᱠᱷᱟᱱ ᱠᱚ ᱪᱟᱯᱟᱫ ᱜᱤᱰᱤ ᱠᱟᱜ ᱠᱟᱱᱟ᱾ ᱩᱱᱠᱩᱣᱟᱜ ᱡᱟᱦᱟᱱᱟᱜ ᱠᱟᱹᱢᱤ ᱜᱮ ᱵᱟᱝ ᱦᱩᱭᱩᱜ ᱠᱟᱱᱟ᱾ ᱵᱟᱝ ᱫᱚ ᱜᱤᱫᱽᱨᱟᱹᱣᱟᱜ ᱟᱫᱷᱟᱨ ᱠᱟᱨᱰ ᱦᱩᱭᱩᱜ ᱠᱟᱱ, ᱵᱟᱝ ᱫᱚ ᱨᱮᱥᱚᱱ ᱠᱟᱨᱰ ᱛᱮ ᱪᱟᱣᱞᱮ ᱠᱚ ᱧᱟᱢᱮᱫ ᱠᱟᱱ, ᱵᱟᱝ ᱫᱚ ᱚᱱᱠᱟ ᱢᱳᱫᱤ ᱥᱚᱨᱠᱟᱨ ᱡᱟᱦᱟᱱᱟᱜ ᱚᱲᱟᱜ ᱠᱚ ᱧᱟᱢᱮᱫ ᱠᱟᱱ, ᱚᱠᱟᱴᱟᱜ ᱜᱮ ᱵᱟᱝ᱾ ᱪᱮᱫ ᱮ ᱢᱮᱛᱟᱣ ᱞᱮ ᱠᱟᱱᱟ? ᱩᱱᱤ ᱫᱚ ᱚᱱᱮ ᱚᱱᱠᱟ ᱜᱮ ᱢᱮᱛᱟᱣ ᱞᱮ ᱠᱟᱱᱟ, ᱵᱚᱞᱮ ᱥᱟᱞᱦᱟᱜ ᱵᱚᱱ᱾ ᱟᱪᱪᱷᱟ᱾ ᱱᱤᱛᱚᱜ ᱫᱚ ᱥᱟᱞᱦᱟ ᱠᱚᱜᱼᱟ ᱵᱚᱱ, ᱵᱚᱞᱮ ᱱᱤᱱᱟᱹᱜ ᱴᱟᱠᱟ ᱞᱮ ᱮᱢᱟ ᱯᱮᱭᱟ, ᱤᱱᱟᱹᱜ ᱴᱟᱠᱟ᱾ ᱚᱠᱚᱭ ᱦᱚᱸ ᱵᱟᱠᱚ ᱮᱢᱚᱜ ᱠᱟᱱᱟ, ᱡᱚᱛᱚ ᱠᱷᱚᱡ ᱰᱷᱮᱨ ᱫᱚ ᱱᱩᱠᱩ ᱜᱮ ᱴᱟᱠᱟ ᱠᱚ ᱮᱢᱚᱜ ᱠᱟᱱᱟ᱾ ᱚᱱᱠᱟ, ᱦᱮᱸ, ᱚᱱᱠᱟᱭ ᱫᱟᱠᱚ ᱵᱚᱞᱮ᱾ ᱚᱱᱠᱟᱭ ᱫᱟᱠᱚ᱾ ᱟᱫᱚ ᱚᱱᱟᱛᱮ ᱟᱞᱮ ᱞᱮ ᱢᱮᱱᱫᱟ, ᱟᱞᱮ ᱫᱚ ᱱᱤᱛᱚᱜ ᱫᱚ ᱴᱟᱠᱟ ᱦᱚᱸ ᱵᱟᱞᱮ ᱦᱟᱛᱟᱣᱟ, ᱪᱮᱫ ᱦᱚᱸ ᱵᱟᱝ᱾ ᱟᱨ ᱟᱞᱮ ᱫᱚ ᱮᱱᱛᱮᱫ ᱱᱚᱜᱼᱚᱭ ᱚᱲᱟᱜ ᱦᱚᱸ ᱩᱱᱠᱤᱱ ᱠᱷᱟᱹᱛᱤᱨ ᱛᱮᱜᱮ ᱵᱟᱝ ᱦᱩᱭᱩᱜ ᱠᱟᱱ ᱛᱟᱞᱮᱭᱟ, ᱪᱮᱫ ᱦᱚᱸ ᱟᱞᱮ ᱫᱚ ᱵᱟᱝ ᱦᱩᱭᱩᱜ ᱠᱟᱱ ᱛᱟᱞᱮᱭᱟ, ᱪᱟᱣᱞᱮ ᱦᱚᱸ ᱵᱟᱞᱮ ᱧᱟᱢ ᱮᱫᱟ ᱟᱨ ᱪᱮᱫ ᱦᱚᱸ ᱵᱟᱝ᱾ ᱪᱟᱣᱞᱮ ᱵᱟᱯᱮ ᱧᱟᱢ ᱮᱫᱟ? ᱵᱟᱝ, ᱟᱨ ᱱᱚᱜᱼᱚᱭ ᱱᱤᱛᱚᱜ ᱛᱮ ᱡᱟᱦᱟᱱᱟᱜ ᱜᱮ ᱵᱚᱞᱮ ᱱᱚᱜᱼᱚᱭ ᱠᱟᱜᱚᱡᱽ ᱯᱚᱛᱨᱚ, ᱱᱤᱛᱚᱜ ᱨᱮᱥᱚᱱ ᱠᱟᱨᱰ, ᱱᱤᱛᱚᱜ ᱟᱫᱷᱟᱨ ᱠᱟᱨᱰ, ᱜᱤᱫᱽᱨᱟᱹᱣᱟᱜ ᱤᱭᱟᱹ ᱠᱚ ᱪᱮᱫ ᱜᱮ ᱪᱮᱫ ᱵᱟᱝ ᱦᱩᱭᱩᱜ ᱠᱟᱱ ᱛᱟᱞᱮᱭᱟ᱾ ᱟᱞᱮ ᱫᱚ ᱡᱟᱢᱟᱭ ᱫᱟᱞᱮ ᱟᱨ ᱚᱱᱟ ᱡᱚᱛᱚ ᱠᱤᱱ ᱚᱨ ᱜᱤᱰᱤ ᱠᱟᱛᱟᱞᱮ ᱠᱟᱱᱟ᱾ ᱴᱷᱤᱠ ᱜᱮᱭᱟ, ᱡᱚᱛᱚ ᱠᱚ ᱵᱚᱱᱫᱚ ᱪᱟᱵᱟ ᱟᱠᱟᱫ ᱠᱚᱣᱟ᱾ ᱛᱟᱦᱞᱮ ᱵᱩᱡᱷᱟᱹᱣ ᱯᱮ, ᱱᱚᱰᱮ ᱜᱮ ᱵᱩᱡᱷᱟᱹᱣ ᱯᱮ ᱜᱟᱛᱮ ᱠᱚ ᱟᱨ ᱵᱚᱭᱦᱟ ᱠᱚ, ᱞᱟᱹᱭ ᱯᱮ ᱠᱟᱹᱱᱟᱹᱧ᱾ ᱛᱟᱦᱞᱮ ᱱᱚᱜᱼᱚᱭ ᱡᱮ ᱜᱷᱚᱴᱚᱱᱟ ᱱᱩᱠᱩ ᱥᱚᱸᱜᱮ ᱜᱷᱚᱴᱟᱜ ᱠᱟᱱᱟ, ᱱᱚᱣᱟ ᱨᱮᱱ ᱫᱟᱭ ᱫᱚ ᱚᱠᱚᱭ ᱠᱟᱱᱟᱭ? ᱱᱚᱣᱟ ᱨᱮᱱ ᱫᱟᱭ ᱫᱚ ᱚᱠᱚᱭ ᱠᱟᱱᱟ? ᱢᱟ ᱞᱟᱹᱭ ᱯᱮ ᱟᱯᱮ ᱜᱮ, ᱠᱚᱢᱮᱱᱴ ᱨᱮ ᱵᱟᱲᱟᱭ ᱦᱚᱪᱚᱧᱟ᱾ ᱛᱚ ᱤᱧᱟᱹᱜ ᱠᱟᱦᱱᱟ ᱫᱚ ᱱᱚᱣᱟ ᱠᱟᱱᱟ ᱡᱮ ᱵᱚᱞᱮ ᱱᱚᱣᱟ ᱨᱮᱱ ᱫᱟᱭ ᱫᱚ ᱦᱩᱭᱩᱜ ᱠᱟᱱᱟᱭ ᱥᱚᱢᱯᱩᱨᱱᱚ ᱦᱮᱢᱚᱱᱛ ᱥᱚᱨᱠᱟᱨ᱾ ᱠᱟᱨᱚᱱ ᱦᱮᱢᱚᱱᱛ ᱥᱚᱨᱠᱟᱨ ᱨᱮᱱ ᱢᱟᱯᱷᱤᱭᱟ ᱠᱟᱱᱟ ᱠᱚ᱾ ᱱᱩᱠᱩ ᱡᱟᱦᱟᱸ ᱢᱟᱯᱷᱤᱭᱟ ᱠᱟᱛᱷᱟᱧ ᱞᱟᱹᱭ ᱠᱮᱫᱟ, ᱱᱩᱠᱩ ᱫᱚ ᱦᱮᱢᱚᱱᱛ ᱥᱚᱨᱠᱟᱨ ᱨᱮᱱ ᱢᱟᱯᱷᱤᱭᱟ ᱠᱟᱱᱟ ᱠᱚ, ᱰᱚᱱ ᱠᱟᱱᱟ ᱠᱚ, ᱢᱤᱫᱴᱮᱱ ᱜᱩᱱᱰᱟ ᱠᱟᱱᱟ ᱠᱚ, ᱢᱟᱥᱛᱟᱱ ᱠᱟᱱᱟ ᱠᱚ᱾ ᱛᱮᱦᱮᱧ ᱫᱚ ᱱᱚᱣᱟ ᱟᱵᱚ ᱥᱟᱱᱛᱟᱞ ᱯᱟᱨᱜᱟᱱᱟ ᱞᱟᱯᱟᱞᱩᱰᱤ ᱞᱟᱹᱜᱤᱫ, ᱱᱚᱣᱟ ᱟᱵᱚ ᱥᱟᱱᱛᱟᱞ ᱯᱟᱨᱜᱟᱱᱟ ᱞᱩᱴᱟᱹᱣ ᱞᱟᱹᱜᱤᱫ ᱛᱮ ᱱᱩᱠᱩ ᱫᱚᱭ ᱦᱮᱢᱚᱱᱛ ᱥᱚᱨᱠᱟᱨ ᱫᱚᱭ ᱡᱟᱱᱟᱢ ᱟᱠᱟᱫ ᱠᱚᱣᱟ᱾ ᱦᱮᱸ ᱜᱟᱛᱮ ᱠᱚ, ᱮᱠᱵᱟᱨ ᱥᱟᱹᱨᱤ ᱠᱟᱛᱷᱟᱧ ᱢᱮᱱᱮᱫ ᱠᱟᱱᱟ ᱱᱚᱣᱟ ᱜᱟᱛᱮ ᱠᱚ, ᱡᱮᱭᱥᱮ ᱠᱤᱧ ᱵᱟᱲᱟᱭ ᱦᱚᱪᱚᱭ ᱯᱮᱭᱟ ᱡᱮ ᱵᱚᱞᱮ ᱟᱵᱚᱨᱮᱱ ᱦᱮᱢᱚᱱᱛ ᱥᱚᱨᱠᱟᱨ ᱡᱟᱦᱟᱸᱭ ᱱᱤᱛᱚᱝ ᱨᱩᱞᱤᱝ ᱯᱟᱨᱴᱤ ᱨᱮ ᱢᱮᱱᱟᱭᱟ, ᱡᱟᱦᱟᱸᱭ ᱫᱤᱥᱚᱢᱮ ᱪᱟᱞᱟᱣ ᱠᱟᱱ ᱛᱟᱵᱚᱱᱟ, ᱩᱱᱤ ᱟᱵᱚᱨᱮᱱ ᱥᱚᱨᱠᱟᱨ ᱛᱷᱚᱲᱟ ᱜᱟᱱ ᱦᱚᱸ ᱠᱟᱹᱴᱤᱡ ᱪᱩᱞᱩᱝ ᱦᱚᱸ ᱞᱟᱡᱟᱣ ᱵᱟᱭ ᱟᱹᱭᱠᱟᱹᱣ ᱞᱮᱫᱟ, ᱛᱷᱚᱲᱟ ᱜᱟᱱ ᱦᱚᱸ ᱥᱚᱨᱚᱢ ᱵᱟᱭ ᱟᱹᱭᱠᱟᱹᱣ ᱞᱮᱫᱟ ᱡᱮ ᱟᱵᱚ ᱥᱟᱱᱛᱟᱞ ᱦᱩᱭ ᱠᱟᱛᱮ ᱥᱟᱱᱛᱟᱞ ᱯᱟᱨᱜᱟᱱᱟ ᱨᱮ ᱱᱚᱝᱠᱟ ᱱᱚᱝᱠᱟ ᱱᱤᱱᱟᱹᱜ ᱫᱩᱨᱜᱷᱚᱴᱚᱱᱟ ᱜᱷᱚᱴᱟᱣᱱᱟ, ᱱᱩᱠᱩ ᱥᱟᱶᱛᱮ ᱱᱩᱱᱟᱹᱜ ᱢᱟᱨᱟᱝ ᱦᱩᱞ ᱦᱩᱭᱱᱟ, ᱢᱮᱱᱠᱷᱟᱱ ᱜᱟᱛᱮ ᱠᱚ, ᱡᱟᱦᱟᱸ ᱮᱴᱟᱜ ᱫᱤᱥᱚᱢ ᱠᱷᱚᱱ ᱦᱮᱡ ᱠᱟᱛᱮ ᱡᱟᱦᱟᱸ ᱪᱤᱱᱦᱟᱹᱣ ᱠᱟᱫᱮ ᱜᱮᱭᱟ ᱵᱚᱱ ᱱᱟᱦᱟᱜ, ᱡᱟᱦᱟᱸ ᱟᱥᱟᱢ ᱫᱤᱥᱚᱢ ᱨᱮᱱ ᱦᱮᱢᱚᱱᱛ ᱵᱤᱥᱣᱟ ᱥᱚᱨᱢᱟ᱾ ᱦᱮᱸ ᱜᱟᱛᱮ ᱠᱚ, ᱵᱟᱝᱢᱟ ᱵᱟᱲᱟᱭᱚᱜ ᱠᱟᱱᱟ ᱱᱚᱝᱠᱟ ᱜᱮ ᱡᱮ ᱵᱚᱞᱮ ᱩᱱᱤ ᱦᱮᱢᱚᱱᱛ ᱵᱤᱥᱣᱟ ᱥᱚᱨᱢᱟ 2 ᱞᱟᱠᱷ ᱴᱟᱠᱟ ᱚᱱᱟ ᱚᱲᱟᱜ ᱨᱮ ᱮᱢᱟ ᱦᱚᱴᱚᱣᱟᱜ ᱠᱚᱣᱟ ᱜᱚᱲᱚ ᱞᱟᱹᱜᱤᱫ ᱛᱮ᱾ ᱦᱮᱸ ᱜᱟᱛᱮ ᱠᱚ, ᱮᱱᱨᱮᱦᱚᱸ ᱱᱚᱣᱟ ᱠᱚ ᱧᱮᱞ ᱠᱟᱛᱮ ᱦᱮᱢᱚᱱᱛ ᱥᱚᱨᱠᱟᱨ ᱡᱟᱦᱟᱸ ᱟᱵᱚᱨᱮᱱ ᱢᱮᱱᱟᱭᱟ, ᱛᱷᱚᱲᱟ ᱜᱟᱱ ᱦᱚᱸ ᱞᱟᱡᱟᱣ ᱵᱟᱭ ᱟᱹᱭᱠᱟᱹᱣ ᱮᱫᱟ᱾ ᱛᱟᱦᱞᱮ ᱵᱩᱡᱷᱟᱹᱣ ᱫᱟᱲᱮᱭᱟᱜ ᱠᱟᱱᱟ ᱯᱮ ᱚᱠᱟ ᱴᱟᱭᱤᱯ ᱨᱮᱱ ᱢᱚᱱᱛᱨᱤ ᱠᱟᱱ ᱛᱟᱵᱚᱱᱟᱭ᱾ ᱛᱟᱦᱞᱮ ᱵᱩᱡᱷᱟᱹᱣ ᱯᱮ ᱱᱚᱰᱮ ᱜᱮ, ᱠᱟᱨᱚᱱ ᱦᱩᱭᱩᱜ ᱠᱟᱱᱟ ᱩᱱᱤ ᱢᱤᱢᱤᱫ ᱦᱚᱲ ᱜᱮ 1 ᱞᱟᱠᱷ ᱴᱟᱠᱟ ᱛᱮ ᱮᱢᱟ ᱠᱤᱱᱟ᱾ ᱡᱟᱦᱟᱸᱭ ᱫᱟᱱᱫᱩ ᱦᱮᱢᱵᱨᱚᱢ, ᱩᱱᱤ 1 ᱞᱟᱠᱷ ᱴᱟᱠᱟ ᱮᱢᱟ ᱫᱮᱭᱟ᱾ ᱡᱟᱦᱟᱸᱭ ᱦᱚᱯᱱᱤ ᱢᱟᱨᱟᱱᱰᱤ, ᱩᱱᱤ 1 ᱞᱟᱠᱷ ᱴᱟᱠᱟ ᱮᱢᱟ ᱫᱮᱭᱟ᱾ ᱛᱟᱦᱞᱮ ᱩᱱᱤ ᱫᱚ ᱯᱟᱥᱮ ᱵᱩᱡᱷᱟᱹᱣ ᱫᱟᱲᱮᱭᱟᱜ ᱠᱟᱱᱟ ᱯᱮ ᱛᱚ ᱛᱤᱱᱟᱹᱜ ᱫᱚᱨᱚᱫ ᱢᱮᱱᱟᱜ ᱛᱟᱭᱟ, ᱡᱮ ᱩᱱᱤ ᱫᱚ ᱱᱟᱦᱟᱜ ᱡᱟᱦᱟᱸᱭ ᱦᱮᱢᱚᱱᱛ ᱵᱤᱥᱣᱟ ᱥᱚᱨᱢᱟ ᱡᱟᱦᱟᱸ ᱧᱩᱛᱩᱢ ᱵᱚᱱ ᱟᱸᱡᱚᱢᱮᱫ ᱠᱟᱱᱟ, ᱱᱩᱭ ᱫᱚ ᱠᱟᱱᱟ ᱵᱤᱡᱮᱯᱤ ᱯᱟᱨᱴᱤ ᱠᱷᱚᱱ ᱢᱤᱫᱴᱮᱡ ᱢᱚᱱᱛᱨᱤ ᱠᱟᱱᱟᱭ, ᱟᱥᱟᱢ ᱨᱮᱱ ᱢᱚᱱᱛᱨᱤ ᱠᱟᱱᱟᱭ᱾ ᱦᱮᱸ ᱜᱟᱛᱮ ᱠᱚ, ᱛᱚ ᱱᱤᱱᱟᱹᱜ ᱜᱟᱱᱮ ᱜᱚᱲᱚ ᱫᱟᱲᱮᱭᱟᱫᱮᱭᱟ, ᱛᱟᱦᱞᱮ ᱛᱤᱱᱟᱹᱜ ᱜᱟᱱ ᱛᱟᱦᱞᱮ ᱢᱟᱭᱟ ᱢᱮᱱᱟᱜ ᱛᱟᱭᱟ ᱟᱨ ᱫᱚᱨᱚᱫ ᱢᱮᱱᱟᱜ ᱛᱟᱭᱟ, ᱱᱤᱡᱮᱨ ᱡᱟᱹᱛ ᱵᱷᱟᱭ ᱵᱟᱝ ᱠᱟᱱ ᱨᱮᱦᱚᱸᱭ᱾ ᱢᱮᱱᱠᱷᱟᱱ ᱟᱵᱚᱨᱮᱱ ᱡᱟᱦᱟᱸ ᱥᱚᱨᱠᱟᱨ ᱢᱮᱱᱟᱭᱟ, ᱱᱩᱭ ᱢᱟ ᱟᱯᱱᱟᱨ ᱠᱟᱱᱟᱭ, ᱱᱤᱡᱮᱨ ᱡᱟᱹᱛ ᱵᱷᱟᱭ ᱠᱟᱱᱟᱭ, ᱢᱮᱱᱠᱷᱟᱱ ᱤᱱᱟᱹᱜ ᱜᱟᱱ ᱠᱩᱢᱟᱹᱭᱟ ᱫᱚ ᱪᱮᱫᱟᱜ? ᱱᱩᱱᱟᱹᱜ ᱜᱟᱱ ᱠᱩᱢᱟᱹᱭᱟ ᱫᱚ ᱪᱮᱫᱟᱜ? ᱪᱮᱫ ᱨᱮᱱᱟᱜ ᱯᱨᱚᱛᱤᱥᱳᱫᱷ ᱮ ᱦᱟᱛ ᱮᱫᱟ ᱦᱮᱢᱚᱱᱛ ᱥᱚᱨᱠᱟᱨ ᱟᱵᱚ ᱥᱟᱶᱛᱮ? ᱡᱮ ᱵᱚᱞᱮ ᱟᱵᱚ ᱵᱷᱳᱴ ᱛᱮᱵᱚᱱ ᱡᱤᱛᱟᱹᱣ ᱠᱮᱫᱮᱭᱟ ᱱᱚᱣᱟ ᱠᱟᱨᱚᱱ ᱛᱮ, ᱥᱮ ᱟᱨᱦᱚᱸ ᱵᱷᱳᱴ ᱦᱤᱡᱩᱜ ᱠᱟᱱᱟ ᱚᱱᱟ ᱠᱟᱨᱚᱱ ᱛᱮ? ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱟᱨ ᱡᱟᱦᱟᱸ ᱰᱟᱹᱠᱟᱹᱛ ᱢᱮᱱᱟᱜ ᱠᱚᱣᱟ, ᱩᱱᱠᱩ ᱫᱷᱟᱢᱠᱤ ᱠᱚ ᱮᱢᱟ ᱠᱚ ᱠᱟᱱᱟ ᱡᱮ ᱱᱚᱣᱟ ᱠᱮᱥ ᱨᱟᱹᱯᱩᱫ ᱯᱮ, ᱱᱚᱣᱟ ᱠᱮᱥ ᱚᱪᱚᱜ ᱯᱮ, ᱟᱯᱮ 1.5 ᱞᱟᱠᱷ ᱴᱟᱠᱟ ᱞᱮ ᱮᱢᱟ ᱯᱮ ᱠᱟᱱᱟ, ᱴᱷᱤᱠ ᱜᱮᱭᱟ? ᱛᱚ ᱱᱚᱝᱠᱟ ᱱᱚᱝᱠᱟ ᱜᱷᱚᱴᱚᱱᱟ ᱦᱩᱭᱩᱜ ᱠᱟᱱᱟ ᱜᱟᱛᱮ᱾